ᱞᱮᱠᱤᱱ ᱟᱵᱚᱣᱟᱜ ᱩᱫᱽᱫᱮᱥᱥᱚ ᱫᱚ ᱱᱩᱠᱩ ᱵᱮᱤᱡᱽᱡᱚᱛ ᱠᱚᱨᱮᱱᱟᱜ ᱫᱚ ᱵᱟᱝ ᱠᱟᱱᱟ᱾ ᱟᱵᱚ ᱥᱟᱹᱨᱤ ᱜᱮᱵᱚ ᱵᱟᱰᱟᱭᱟ ᱱᱩᱠᱩ ᱵᱟᱠᱚ ᱜᱚᱲᱚᱜ ᱠᱟᱱᱟ ᱥᱟᱸᱜᱮ ᱦᱚᱲ᱾ ᱱᱚᱣᱟ ᱫᱚ ᱠᱳᱭ ᱵᱟᱝ ᱵᱟᱰᱟᱭ ᱡᱤᱱᱤᱥ ᱫᱚ ᱵᱟᱝ ᱠᱟᱱᱟ, ᱡᱮᱛᱮ ᱦᱚᱲ ᱠᱚ ᱵᱟᱰᱟᱭᱟ ᱡᱮ ᱪᱟᱹᱠᱨᱤ ᱡᱤᱣᱤ ᱥᱚᱠᱛᱚ ᱯᱟᱹᱣᱨᱟᱹ ᱠᱚ ᱧᱩᱭᱟ, ᱥᱚᱠᱛᱚ ᱴᱟᱠᱟ ᱯᱩᱭᱥᱟᱹ ᱯᱤᱠᱱᱤᱠ ᱨᱮ, ᱡᱚᱢ ᱧᱩ, ᱮᱱᱮᱡ ᱥᱮᱨᱮᱧ ᱨᱮᱠᱚ ᱠᱷᱚᱨᱪᱟᱭᱟ, ᱞᱮᱠᱤᱱ ᱥᱚᱢᱟᱡᱽ ᱞᱟᱹᱜᱤᱫ ᱫᱚ ᱱᱩᱠᱩ ᱴᱷᱮᱱ ᱪᱮᱫ ᱦᱚᱸ ᱵᱟᱹᱱᱩᱜ᱾ ᱮᱢᱮᱞᱮ ᱮᱢᱯᱤ ᱠᱚᱦᱚᱸ ᱡᱷᱟᱲᱠᱷᱚᱸᱰ ᱨᱮᱦᱚᱸ, ᱵᱟᱦᱟᱨ ᱨᱟᱡᱽ ᱨᱮᱦᱚᱸ ᱮᱢᱮᱞᱮ ᱮᱢᱯᱤ ᱫᱚ ᱥᱚᱢᱟᱡᱽ ᱮᱡᱮᱱᱰᱟ ᱥᱟᱞᱟᱜ ᱫᱚ ᱵᱟᱹᱱᱩᱜ ᱮᱭᱟ᱾ ᱟᱫᱚ ᱱᱚᱣᱟ ᱯᱮᱭᱟ ᱡᱟᱭᱜᱟ ᱨᱮ ᱟᱵᱚᱣᱟᱜ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱦᱚᱥᱛᱚᱠᱠᱷᱮᱯ ᱦᱩᱭᱩᱜ ᱠᱟᱱᱟ᱾ ᱟᱨ ᱱᱚᱣᱟ ᱦᱚᱥᱛᱚᱠᱠᱷᱮᱯ ᱟᱵᱚ ᱠᱮᱴᱮᱡ ᱞᱮᱠᱷᱟᱱ ᱵᱚ, ᱯᱚᱨᱤᱵᱚᱨᱛᱚᱱ ᱫᱚ ᱟᱹᱰᱤ ᱞᱟᱜᱮ ᱦᱩᱭ ᱯᱩᱨᱟᱹᱜᱼᱟ᱾ ᱟᱨ ᱢᱟᱲᱟᱝ ᱦᱚᱧ ᱞᱟᱹᱭ ᱟᱠᱟᱫ ᱯᱮᱭᱟ ᱡᱮ ᱟᱵᱚ ᱴᱷᱮᱱ ᱫᱟᱲᱮ ᱫᱚ ᱢᱮᱱᱟᱜ ᱜᱮᱭᱟ, ᱯᱩᱱᱭᱟᱹ ᱫᱟᱲᱮ᱾ ᱯᱟᱹᱦᱤᱞᱟ ᱦᱩᱭᱩᱜ ᱠᱟᱱᱟ ᱡᱚᱱᱚᱥᱚᱠᱛᱤ, ᱢᱟᱱᱮ ᱡᱚᱱᱚ ᱫᱚ ᱢᱮᱱᱟᱜ ᱵᱚᱜᱮᱭᱟ ᱞᱟᱠᱷ ᱞᱟᱠᱷ, ᱞᱮᱠᱤᱱ ᱡᱩᱢᱤᱫ ᱵᱟᱹᱱᱩᱜ ᱠᱚᱛᱮ ᱚᱱᱟ ᱡᱚᱱᱚᱥᱚᱠᱛᱤ, ᱡᱚᱱᱚ ᱟᱱᱫᱳᱞᱚᱱ ᱨᱮᱭᱟᱜ ᱠᱳᱱᱳ ᱯᱨᱚᱵᱷᱟᱵᱽ ᱵᱟᱹᱱᱩᱜ᱾ ᱫᱚᱥᱟᱨ, ᱚᱱᱠᱟᱜᱮ ᱟᱵᱚ ᱴᱷᱮᱱ ᱡᱚᱱᱚᱫᱷᱚᱱ ᱦᱚᱸ ᱢᱮᱱᱟᱜᱼᱟ᱾ ᱡᱩᱫᱤ ᱢᱤᱫᱴᱟᱝ ᱡᱤᱞᱟᱹ ᱨᱮ 1 ᱞᱟᱠᱷ ᱜᱮ ᱟᱹᱫᱤᱵᱟᱹᱥᱤ ᱪᱮ ᱥᱟᱱᱛᱟᱲ ᱢᱮᱱᱟᱜ ᱠᱚᱣᱟ, 10 ᱴᱟᱠᱟ ᱠᱟᱛᱮ ᱜᱮ ᱢᱟᱹᱦᱱᱟᱹ ᱨᱮ ᱜᱚᱲᱚ ᱠᱚ ᱮᱢ ᱞᱮᱠᱷᱟᱱ, ᱢᱟᱹᱦᱱᱟᱹ ᱨᱮ 10 ᱞᱟᱠᱷ ᱴᱟᱠᱟ ᱦᱩᱭᱩᱜᱼᱟ᱾ ᱟᱨ 10 ᱞᱟᱠᱷ ᱴᱟᱠᱟ ᱫᱚ ᱡᱮᱛᱮ ᱦᱚᱲ ᱠᱚ ᱮᱢ ᱫᱟᱲᱮᱭᱟᱜᱼᱟ᱾ ᱞᱮᱠᱤᱱ ᱱᱤᱛ ᱫᱚ ᱯᱟᱹᱣᱨᱟᱹᱭ ᱧᱩᱭᱟ, ᱦᱟᱺᱰᱤ ᱧᱩᱭᱟ, ᱪᱟᱭ ᱧᱩᱭᱟ, ᱞᱮᱠᱤᱱ ᱥᱚᱢᱟᱡᱽ ᱞᱟᱹᱜᱤᱫ ᱵᱟᱭ ᱜᱚᱲᱚᱜ ᱠᱟᱱᱟ᱾ ᱛᱚ ᱯᱩᱭᱥᱟᱹ ᱫᱚ ᱢᱮᱱᱟᱜᱼᱟ, ᱞᱮᱠᱤᱱ ᱡᱩᱢᱤᱫ ᱵᱟᱹᱱᱩᱜ ᱛᱮ, ᱵᱩᱡᱷᱟᱹᱣ ᱵᱟᱹᱱᱩᱜ ᱛᱮ ᱯᱩᱭᱥᱟᱹ ᱵᱟᱹᱱᱩᱜ᱾ ᱛᱮᱥᱟᱨ ᱫᱟᱲᱮ ᱵᱷᱳᱴ ᱫᱟᱲᱮ, ᱵᱷᱳᱴ ᱥᱚᱠᱛᱤ᱾ 1 ᱞᱟᱠᱷ ᱦᱚᱲ ᱢᱤᱫᱴᱮᱱ ᱜᱮᱠᱚ ᱵᱷᱳᱴᱟ, ᱡᱟᱦᱟᱸᱭ ᱜᱮ ᱱᱮᱛᱟ ᱪᱮ ᱯᱟᱨᱴᱤ ᱠᱚ ᱠᱩᱥᱤᱭᱟᱭᱟ, ᱡᱟᱦᱟᱸᱭ ᱟᱹᱫᱤᱵᱟᱹᱥᱤ ᱞᱟᱹᱜᱤᱫ ᱮ ᱨᱚᱲᱮᱫᱼᱟᱭ, ᱠᱟᱹᱢᱤ ᱠᱟᱱᱟ, ᱤᱱᱟᱹᱠᱷᱟᱱ ᱚᱱᱟ ᱨᱮᱭᱟᱜ ᱯᱨᱚᱵᱷᱟᱵᱽ ᱯᱟᱲᱟᱜ᱾ ᱞᱮᱠᱤᱱ ᱱᱤᱛ ᱫᱚ 1 ᱞᱟᱠᱷ ᱦᱚᱲ ᱟᱯᱱᱟ ᱟᱯᱱᱤ, ᱦᱟᱺᱰᱤ ᱚᱠᱚᱭ ᱮᱢᱟᱫ ᱢᱮᱭᱟ, ᱯᱩᱭᱥᱟᱹ ᱚᱠᱚᱭ, ᱤᱱᱟᱹᱠᱷᱟᱱ ᱚᱱᱟ ᱨᱮᱭᱟᱜ ᱠᱳᱱᱳ ᱯᱨᱚᱵᱷᱟᱵᱽ ᱵᱟᱭ ᱯᱟᱲᱟᱜ ᱠᱟᱱᱟ᱾ ᱟᱨ 4 ᱱᱚᱢᱵᱚᱨ ᱫᱟᱲᱮ ᱫᱚ ᱦᱩᱭᱩᱜ ᱠᱟᱱᱟ ᱫᱷᱚᱨᱚᱢ ᱫᱟᱲᱮ᱾ ᱮᱴᱟᱜ ᱫᱷᱚᱨᱚᱢ ᱠᱚᱫᱚ, ᱦᱤᱱᱫᱩ, ᱢᱩᱥᱚᱞᱢᱟᱱ, ᱤᱥᱟᱹᱭ, ᱫᱷᱚᱨᱚᱢ ᱢᱟᱱᱮ ᱫᱚ ᱵᱚᱸᱜᱟ ᱵᱩᱨᱩ ᱮᱠᱞᱟ ᱫᱚ ᱵᱟᱝ ᱠᱟᱱᱟ᱾ ᱩᱱᱠᱩ ᱫᱚ ᱫᱷᱚᱨᱚᱢ ᱧᱩᱛᱩᱢ ᱛᱮ ᱦᱚᱲ ᱠᱚ ᱡᱟᱣᱨᱟᱭᱮᱫ ᱠᱚᱣᱟ, ᱤᱱᱟᱹ ᱛᱟᱭᱚᱢ ᱠᱚ ᱡᱩᱢᱤᱫᱮᱫ ᱠᱚᱣᱟ᱾ ᱟᱨ ᱡᱩᱢᱤᱫ ᱠᱟᱛᱮ ᱡᱤᱛᱠᱟᱹᱨ ᱠᱚ ᱞᱟᱹᱜᱤᱫ ᱨᱟᱡᱽ ᱟᱹᱨᱤ ᱥᱟᱞᱟᱜ ᱥᱟᱹᱜᱟᱹᱭ ᱠᱚ ᱛᱚᱞᱮᱫᱼᱟ, ᱵᱷᱳᱴ ᱥᱟᱞᱟᱜ ᱥᱟᱹᱜᱟᱹᱭ ᱠᱚ ᱛᱚᱞᱮᱫᱼᱟ᱾ ᱦᱤᱱᱫᱩ ᱦᱚᱸ ᱨᱟᱡᱽᱱᱤᱛᱤᱭᱮᱫᱼᱟ ᱠᱚ, ᱢᱩᱥᱚᱞᱢᱟᱱ ᱦᱚᱸ, ᱤᱥᱟᱹᱭ᱾ ᱢᱮᱱᱠᱷᱟᱱ ᱟᱵᱚᱣᱟᱜ ᱵᱚᱸᱜᱟ ᱵᱩᱨᱩ ᱪᱮ ᱫᱷᱚᱨᱚᱢ ᱫᱚ ᱨᱩᱢᱩᱜ ᱵᱩᱞᱩᱜ ᱰᱟᱹᱱ ᱧᱟᱢ ᱜᱮ, ᱟᱨ ᱵᱷᱳᱴ ᱥᱟᱞᱟᱜ ᱥᱟᱹᱜᱟᱹᱭ ᱵᱟᱹᱱᱩᱜᱼᱟ, ᱨᱟᱡᱽᱱᱤᱛᱤ ᱥᱟᱞᱟᱜ ᱥᱟᱹᱜᱟᱹᱭ ᱵᱟᱹᱱᱩᱜᱼᱟ, ᱡᱩᱲᱩ ᱥᱟᱞᱟᱜ ᱥᱟᱹᱜᱟᱹᱭ ᱵᱟᱹᱱᱩᱜᱼᱟ, ᱦᱟᱥᱟ ᱵᱷᱟᱥᱟ ᱥᱟᱞᱟᱜ ᱥᱟᱹᱜᱟᱹᱭ ᱵᱟᱹᱱᱩᱜᱼᱟ, ᱠᱷᱟᱹᱞᱤ ᱦᱟᱺᱰᱤ ᱯᱟᱹᱨᱣᱟᱹ ᱪᱟᱠᱷᱱᱟ ᱥᱟᱞᱟᱜ ᱜᱮ ᱥᱟᱹᱜᱟᱹᱭ ᱢᱮᱱᱟᱜᱼᱟ᱾ ᱟᱫᱚ ᱟᱵᱚ ᱱᱤᱛ ᱟᱹᱰᱤᱜᱟᱱ ᱡᱤᱱᱤᱥ ᱵᱚ ᱵᱟᱲᱟᱭ ᱧᱟᱢ ᱠᱮᱜᱼᱟ ᱟᱨ ᱴᱷᱤᱠ ᱵᱚ ᱠᱟᱹᱢᱤ ᱠᱟᱱᱟ᱾ ᱚᱱᱟ ᱞᱟᱹᱜᱤᱫ ᱛᱮ ᱟᱯᱮ ᱠᱚᱧ ᱥᱟᱨᱦᱟᱣ ᱯᱮᱭᱟ᱾ ᱟᱨ ᱢᱩᱪᱟᱹᱫ ᱨᱮ ᱵᱟᱨᱭᱟ ᱩᱫᱟᱦᱚᱨᱚᱱ ᱤᱧ ᱟᱯᱮ ᱞᱟᱹᱭ ᱥᱟᱱᱟᱧᱟ, ᱤᱱᱟᱹ ᱛᱟᱭᱚᱢ ᱤᱧᱟᱹᱜ ᱠᱟᱛᱷᱟ ᱱᱟᱜ ᱱᱤᱛ ᱞᱮᱠᱟ ᱫᱚᱧ ᱢᱩᱪᱟᱹᱫᱟ᱾ ᱢᱟᱹᱡᱷᱤ ᱯᱟᱨᱜᱟᱱᱟ ᱵᱮᱵᱚᱥᱛᱷᱟ ᱨᱮ ᱱᱚᱝᱠᱟᱱ ᱫᱩᱨᱵᱷᱟᱜᱽᱭᱚᱯᱩᱨᱱ ᱜᱷᱚᱴᱚᱱᱟ ᱦᱩᱭ ᱟᱠᱟᱱᱟ, ᱡᱟᱦᱟᱸ ᱦᱩᱭ ᱫᱟᱲᱮᱭᱟᱜᱼᱟ ᱡᱚᱛᱚ ᱦᱚᱲ ᱵᱟᱯᱮ ᱵᱟᱰᱟᱭᱟ᱾ ᱵᱟᱝᱜᱟᱞ ᱨᱟᱡᱽ ᱨᱮᱭᱟᱜ ᱵᱤᱨᱵᱷᱩᱢ ᱡᱤᱞᱟᱹ ᱨᱮᱭᱟᱜ ᱞᱚᱵᱽᱯᱩᱨ ᱛᱷᱟᱱᱟ ᱥᱩᱵᱚᱞᱯᱩᱨ ᱟᱹᱛᱩ ᱨᱮ 20 ᱡᱟᱱᱩᱣᱟᱨᱤ 2014 ᱥᱟᱞ ᱨᱮ ᱢᱤᱫᱴᱟᱝ ᱠᱚᱲᱟ ᱟᱨ ᱠᱩᱲᱤᱭᱟᱜ ᱢᱟᱢᱞᱟ ᱨᱮᱠᱚ ᱫᱚᱨᱵᱟᱨ ᱠᱮᱫᱼᱟ᱾ ᱠᱩᱲᱤ ᱫᱚ ᱥᱟᱱᱛᱟᱲ ᱠᱩᱲᱤ ᱜᱮ, ᱠᱚᱲᱟ ᱫᱚ ᱢᱩᱥᱚᱞᱢᱟᱱ ᱠᱚᱲᱟ᱾ ᱮᱱᱠᱷᱟᱱ ᱟᱹᱛᱩ ᱨᱤᱱ ᱠᱚ ᱵᱤᱪᱟᱹᱨ ᱠᱮᱜᱼᱟ, ᱱᱩᱠᱤᱱ ᱠᱤᱱ ᱵᱟᱹᱲᱤᱡ ᱟᱠᱟᱜᱼᱟ, ᱱᱩᱠᱤᱱ ᱵᱚ ᱰᱟᱸᱰᱚᱢ ᱠᱤᱱᱟ᱾ ᱟᱫᱚ 25,000 ᱠᱟᱛᱮ ᱰᱟᱸᱰᱚᱢ ᱠᱮᱫ ᱠᱤᱱᱟ ᱠᱚ᱾ ᱠᱚᱲᱟ ᱫᱚ 25,000 ᱮ ᱮᱢ ᱠᱮᱜᱼᱟ, ᱯᱩᱪᱩᱡ ᱮᱱᱟ᱾ ᱠᱩᱲᱤ ᱫᱚᱠᱚ ᱨᱮᱸᱜᱮᱡ ᱜᱮᱭᱟ, ᱚᱠᱟ ᱠᱷᱚᱡ ᱠᱚ ᱮᱢᱟ? ᱵᱟᱠᱚ ᱮᱢ ᱫᱟᱲᱮᱭᱟᱫᱟ᱾ ᱤᱱᱟᱹᱠᱷᱟᱱ ᱟᱹᱛᱩ ᱨᱤᱱ ᱦᱚᱲ ᱟᱨ ᱢᱟᱹᱡᱷᱤ ᱯᱷᱟᱭᱥᱞᱟ ᱠᱮᱜᱼᱟ ᱠᱚ, ᱱᱩᱭ ᱫᱚ ᱟᱹᱛᱩ ᱡᱟᱠ ᱨᱤᱱ ᱦᱚᱲ ᱛᱮᱵᱚ ᱨᱮᱯᱮᱭᱟ᱾ ᱟᱨ ᱚᱱᱟ ᱜᱷᱚᱴᱚᱱᱟ ᱦᱩᱭᱮᱱᱟ᱾ ᱟᱨ ᱤᱱᱟᱹ ᱛᱟᱭᱚᱢ ᱱᱚᱣᱟ ᱢᱟᱢᱞᱟ ᱫᱚ ᱥᱩᱯᱨᱤᱢ ᱠᱳᱨᱴ, ᱦᱟᱭ ᱠᱳᱨᱴ ᱞᱮᱵᱮᱞ ᱨᱮᱦᱚᱸ ᱠᱚᱜᱱᱤᱡᱮᱱᱥ ᱠᱚ ᱦᱟᱛᱟᱣ ᱠᱮᱫ᱾ ᱟᱹᱰᱤ ᱵᱤᱥᱮᱥ ᱡᱟᱸᱪ ᱠᱚ ᱦᱩᱭᱮᱱᱟ᱾ ᱟᱨ ᱯᱨᱚᱱᱟᱵ ᱢᱩᱠᱷᱟᱨᱡᱤ ᱡᱟᱦᱟᱸ ᱵᱳᱞᱯᱩᱨ ᱥᱤᱴ ᱠᱷᱚᱱ MP ᱡᱤᱛᱟᱹᱜ ᱛᱟᱦᱮᱸᱫ ᱮ, ᱩᱱᱤᱭᱟᱜ ᱱᱚᱞᱮᱡᱽ ᱨᱮᱦᱚᱸ ᱱᱚᱣᱟ ᱠᱟᱛᱷᱟ ᱦᱮᱡ ᱮᱱᱟ᱾ ᱤᱱᱟᱹ ᱛᱟᱭᱚᱢ ᱠᱳᱨᱴ ᱨᱮ ᱴᱨᱟᱭᱮᱞ ᱦᱩᱭᱮᱱᱟ, ᱢᱮᱰᱤᱠᱮᱞ ᱴᱮᱥᱴ ᱠᱚ ᱦᱩᱭᱮᱱᱟ, ᱟᱨ ᱱᱤᱛ ᱫᱚ 13 ᱡᱚᱱ ᱦᱚᱲ ᱚᱱᱟ ᱟᱹᱛᱩ ᱨᱮ, ᱚᱱᱟᱨᱮ ᱢᱟᱹᱡᱷᱤ ᱵᱟᱵᱟ ᱦᱚᱸ ᱢᱮᱱᱟᱭᱟ, ᱟᱡᱤᱵᱚᱱ ᱠᱟᱨᱟᱵᱟᱥ ᱠᱚ ᱧᱟᱢ ᱟᱠᱟᱫᱼᱟ, ᱢᱟᱱᱮ ᱞᱟᱭᱤᱯᱷ ᱞᱚᱝ ᱤᱢᱯᱨᱤᱡᱚᱱᱢᱮᱱᱴ᱾ ᱟᱫᱚ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱨᱮ ᱱᱚᱝᱠᱟ ᱦᱩᱭ ᱫᱟᱲᱮᱭᱟᱜᱼᱟ, ᱟᱞᱚᱯᱮ ᱟᱥᱪᱚᱨᱡᱚᱜᱼᱟ᱾ ᱚᱱᱠᱟᱜᱮ ᱟᱹᱰᱤᱜᱟᱱ ᱟᱹᱛᱩ ᱨᱮ ᱮᱱᱟᱝ ᱥᱮᱛᱟᱜ ᱠᱚᱵᱤᱨᱟᱡᱽ ᱢᱩᱨᱢᱩ, ᱚᱞ ᱤᱱᱰᱤᱭᱟ ᱢᱟᱹᱡᱷᱤ ᱯᱟᱨᱜᱟᱱᱟ ᱢᱟᱰᱣᱟ ᱨᱤᱱᱤᱡ ᱟᱵᱚᱭᱤᱡ ᱠᱮᱱᱫᱨᱤᱭᱚ ᱥᱚᱵᱷᱟᱯᱚᱛᱤ ᱞᱟᱹᱭ ᱠᱮᱜᱼᱟ, ᱚᱱᱠᱟ ᱵᱟᱰᱟᱭ ᱟᱠᱟᱱᱟ ᱡᱮ ᱰᱟᱹᱱ ᱧᱩᱛᱩᱢ ᱛᱮᱠᱚ ᱠᱷᱟᱹᱲᱤ ᱚᱰᱚᱠ ᱠᱚᱣᱟ, ᱤᱱᱟᱹ ᱛᱟᱭᱚᱢ ᱠᱚ ᱨᱮᱯ ᱠᱚᱣᱟ ᱟᱨ ᱠᱚ ᱜᱚᱡ ᱠᱚᱣᱟ, ᱟᱨ ᱟᱹᱛᱩ ᱨᱤᱱ ᱦᱚᱲ ᱵᱚᱛᱚᱨ ᱛᱮ ᱪᱮᱫ ᱦᱚᱸ ᱵᱟᱠᱚ ᱨᱚᱲᱟ᱾ ᱫᱩᱢᱠᱟ ᱮᱨᱤᱭᱟ ᱨᱮᱭᱟᱜ ᱜᱷᱚᱴᱚᱱᱟ, ᱢᱤᱫᱴᱮᱱ ᱜᱷᱚᱴᱚᱱᱟᱧ ᱞᱟᱹᱭ ᱟᱯᱮ ᱠᱟᱱᱟ᱾ 25 ᱡᱩᱞᱟᱭ 2018 ᱥᱟᱞ ᱨᱮ ᱟᱹᱰᱤᱜᱟᱱ ᱠᱷᱚᱵᱚᱨ ᱠᱟᱜᱚᱡᱽ ᱠᱚᱨᱮ ᱪᱷᱟᱯᱟᱭᱮᱱᱟ ᱡᱮ ᱥᱟᱱᱛᱟᱞ ᱯᱟᱨᱜᱟᱱᱟ ᱨᱮᱫᱚ ᱠᱚ ᱢᱮᱱᱟ ᱢᱚᱬᱮ ᱢᱟᱹᱡᱷᱤ ᱫᱚᱨᱵᱟᱨ, ᱢᱟᱱᱮ ᱟᱹᱰᱤᱜᱟᱱ ᱢᱟᱹᱡᱷᱤ ᱠᱚ ᱫᱩᱲᱩᱵᱼᱟ ᱟᱨ ᱱᱚᱝᱠᱟᱱᱟᱜ ᱢᱟᱢᱞᱟ ᱠᱚᱠᱚ ᱯᱷᱟᱭᱥᱞᱟᱭᱟ᱾ ᱟᱫᱚ ᱥᱟᱱᱛᱟᱞ ᱯᱟᱨᱜᱟᱱᱟ ᱨᱮᱫᱚ ᱱᱤᱛ ᱦᱚᱸ ᱢᱟᱨᱰᱟᱨ ᱠᱮᱥ ᱦᱩᱭᱩᱜ, ᱨᱮᱯ ᱠᱮᱥ ᱦᱩᱭᱩᱜ, ᱱᱩᱠᱩ ᱠᱚ ᱯᱷᱟᱭᱥᱞᱟᱭᱟ, ᱯᱩᱭᱥᱟᱹ ᱠᱚ ᱠᱚᱭ ᱠᱚᱣᱟ᱾ ᱟᱫᱚ ᱢᱤᱫᱴᱟᱝ ᱢᱟᱢᱞᱟ ᱢᱟᱨᱰᱟᱨ ᱨᱮᱭᱟᱜ ᱛᱟᱦᱮᱸ ᱠᱟᱱᱟ, 7 ᱞᱟᱠᱷ ᱴᱟᱠᱟ ᱠᱚ ᱰᱟᱸᱰᱚᱢ ᱠᱮᱫ ᱠᱚᱣᱟ, ᱴᱟᱠᱟ ᱠᱚ ᱮᱢ ᱠᱮᱜᱼᱟ ᱩᱱᱠᱩ ᱢᱟᱨᱰᱟᱨᱟᱨ ᱠᱚ, ᱟᱨ ᱠᱚ ᱟᱲᱟᱜ ᱠᱟᱫ ᱠᱚᱣᱟ᱾ ᱤᱱᱟᱹ ᱠᱷᱟᱱ ᱯᱮᱯᱟᱨ ᱠᱚᱨᱮ ᱪᱷᱟᱯᱟᱭᱮᱱ ᱠᱷᱟᱱ, ᱯᱮᱯᱟᱨ ᱠᱟᱴᱤᱝ ᱠᱚ ᱤᱫᱤ ᱠᱟᱛᱮ ᱫᱩᱢᱠᱟᱹ ᱨᱮ ᱡᱟᱦᱟᱸᱭ ᱠᱚᱢᱤᱥᱚᱱᱟᱨ ᱮ ᱫᱩᱲᱩᱵᱼᱟ, ᱤᱧ ᱥᱟᱞᱟᱜ ᱛᱮ ᱥᱮᱸᱜᱮᱞ ᱚᱵᱷᱤᱭᱟᱱ ᱨᱮᱱ ᱪᱟᱨ ᱯᱟᱸᱪ ᱱᱮᱛᱟ ᱠᱚ, ᱵᱤᱢᱚ ᱢᱩᱨᱢᱩᱭ ᱛᱟᱦᱮᱸ ᱠᱟᱱᱟ, ᱠᱚᱢᱤᱥᱚᱱᱟᱨ ᱢᱩᱨᱢᱩ, ᱯᱚᱝᱠᱚᱡᱽ ᱠᱩᱢᱟᱨ ᱦᱮᱢᱵᱨᱚᱢ, ᱵᱟᱹᱨᱭᱟᱹᱲ ᱦᱮᱢᱵᱨᱚᱢ ᱠᱚᱞᱮ ᱧᱟᱯᱟᱢ ᱮᱱᱟ᱾ ᱟᱨ ᱠᱚᱢᱤᱥᱚᱱᱟᱨ ᱤᱧ ᱢᱮᱛᱟᱫ ᱠᱮᱭᱟ ᱡᱮ ᱥᱟᱱᱛᱟᱞ ᱯᱟᱨᱜᱟᱱᱟ ᱨᱮ ᱡᱩᱫᱤ ᱢᱟᱹᱡᱷᱤ ᱠᱚᱜᱮ ᱢᱟᱨᱰᱟᱨᱟᱨ ᱠᱚ ᱯᱩᱭᱥᱟᱹ ᱦᱟᱛᱟᱣ ᱠᱟᱛᱮ ᱠᱚ ᱟᱲᱟᱜ ᱠᱟᱠᱚᱣᱟ, ᱨᱮᱯᱤᱥᱴ ᱠᱚᱠᱚ ᱟᱲᱟᱜ ᱠᱟᱠᱚᱣᱟ, ᱤᱱᱟᱹᱠᱷᱟᱱ ᱡᱤᱞᱟᱹ ᱨᱤᱱ ᱛᱷᱟᱱᱟ ᱯᱩᱞᱤᱥ, ᱰᱤᱮᱢ, ᱮᱥᱯᱤ ᱫᱚ ᱪᱮᱫ ᱠᱚ ᱠᱟᱹᱢᱤ ᱠᱟᱱᱟ? ᱮᱱᱠᱷᱟᱱ ᱩᱱᱤ ᱢᱮᱱ ᱠᱮᱜᱼᱟ, "ᱵᱟᱝᱟ, ᱱᱚᱣᱟ ᱫᱚ ᱵᱟᱹᱲᱤᱡ ᱠᱟᱹᱢᱤ ᱜᱮ ᱦᱩᱭᱩᱜ ᱠᱟᱱᱟ, ᱮᱠᱫᱚᱢ ᱱᱚᱣᱟ ᱵᱚᱱᱫᱚᱭ ᱫᱚᱨᱠᱟᱨ, ᱤᱧ ᱱᱚᱣᱟ ᱪᱮᱛᱟᱱ ᱨᱤᱧ ᱠᱟᱨᱣᱟᱭᱟ᱾" ᱛᱚ ᱤᱧ ᱟᱯᱮ ᱠᱚ ᱱᱚᱣᱟ ᱞᱟᱹᱭ ᱥᱟᱱᱟᱧ ᱠᱟᱱᱟ, ᱟᱵᱚᱣᱟᱜ ᱟᱹᱫᱤᱵᱟᱹᱥᱤ ᱥᱚᱢᱟᱡᱽ ᱨᱮ ᱡᱮᱛᱮᱭᱟᱜ ᱫᱚ ᱴᱷᱤᱠ ᱵᱟᱹᱱᱩᱜᱼᱟ, ᱵᱟᱞᱠᱤᱧ ᱢᱮᱱᱟ ᱪᱮᱫ ᱦᱚᱸ ᱴᱷᱤᱠ ᱵᱟᱹᱱᱩᱜᱼᱟ᱾ ᱟᱹᱛᱩ ᱟᱹᱛᱩ ᱨᱮ ᱱᱤᱛ ᱜᱚᱴᱟ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱧᱟᱢ, ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ ᱟᱨ ᱢᱟᱹᱭᱞᱟᱹ ᱵᱤᱨᱳᱫᱷᱤ ᱢᱟᱱᱥᱤᱠᱛᱟ ᱪᱮᱛᱟᱱ ᱨᱮᱜᱮ ᱠᱟᱹᱢᱤ ᱪᱟᱞᱟᱜ ᱠᱟᱱᱟ᱾ ᱟᱨ ᱦᱚᱲ ᱠᱚ ᱛᱟᱞᱟᱨᱮ ᱡᱩᱢᱤᱫᱚᱜ ᱨᱮᱭᱟᱜ ᱪᱮᱫ ᱦᱚᱸ ᱠᱟᱨᱡᱚᱠᱨᱚᱢ, ᱤᱪᱪᱷᱟ ᱥᱚᱠᱛᱤ ᱵᱟᱹᱱᱩᱜᱼᱟ᱾ ᱵᱟᱹᱲᱤᱡᱟᱜ ᱠᱚ ᱪᱟᱵᱟᱭ ᱨᱮᱭᱟᱜ ᱤᱪᱪᱷᱟ ᱥᱚᱠᱛᱤ ᱵᱟᱹᱱᱩᱜᱼᱟ᱾ ᱦᱟᱥᱟ ᱵᱷᱟᱥᱟ ᱡᱟᱹᱛᱤ ᱫᱷᱚᱨᱚᱢ ᱵᱚ ᱡᱤᱛᱠᱟᱹᱨ ᱨᱮᱭᱟᱜ ᱤᱪᱪᱷᱟ ᱥᱚᱠᱛᱤ ᱵᱟᱹᱱᱩᱜᱼᱟ᱾ ᱤᱱᱟᱹᱠᱷᱟᱱ ᱪᱮᱫ ᱢᱮᱱᱟᱜ? ᱨᱩᱢᱩᱜ ᱟᱨ ᱵᱩᱞᱩᱜ ᱜᱮ, ᱰᱟᱸᱰᱚᱢ ᱟᱨ ᱵᱟᱨᱚᱱ ᱜᱮ᱾ ᱟᱫᱚ ᱟᱹᱛᱩ ᱵᱚ ᱴᱷᱤᱠ ᱞᱮᱠᱷᱟᱱ ᱜᱮ ᱟᱵᱚᱣᱟᱜ ᱫᱤᱥᱚᱢ ᱴᱷᱤᱠᱚᱜᱼᱟ᱾ ᱟᱨ ᱥᱮᱨᱢᱟ ᱨᱮ ᱡᱟᱦᱟᱸ ᱮᱢᱮᱞᱮ ᱮᱢᱯᱤ ᱠᱚᱣᱟᱜ ᱜᱟᱲᱵᱟᱲ, ᱚᱱᱟ ᱦᱚᱸ ᱴᱷᱤᱠᱚᱜᱼᱟ᱾ ᱟᱨ ᱛᱟᱞᱟᱨᱮ ᱡᱟᱦᱟᱸᱭ ᱪᱟᱹᱠᱨᱤ ᱡᱤᱣᱤ ᱠᱚ ᱢᱤᱫ ᱞᱮᱠᱟ ᱥᱚᱢᱟᱡᱽ ᱨᱮᱭᱟᱜ ᱥᱟᱨᱴᱤᱯᱷᱤᱠᱮᱴ ᱛᱮ ᱚᱞ ᱯᱟᱲᱦᱟᱣ ᱠᱟᱛᱮ ᱪᱟᱹᱠᱨᱤ ᱠᱚ ᱧᱟᱢ ᱟᱠᱟᱫᱼᱟ, ᱨᱟᱹᱥᱠᱟᱹ ᱨᱚᱢᱚᱡᱽ ᱨᱮ ᱢᱮᱱᱟᱜ ᱠᱚᱣᱟ᱾ ᱟᱨ ᱥᱚᱢᱟᱡᱽ ᱜᱮ ᱟᱵᱚᱭᱤᱡ ᱜᱚ ᱵᱟᱵᱟ ᱞᱮᱠᱟ ᱢᱮᱱᱟᱭᱟ, ᱩᱱᱤᱢ ᱫᱮᱭᱟᱭᱮ ᱠᱟᱱᱟ, ᱱᱚᱣᱟ ᱵᱟᱭ ᱴᱷᱤᱠᱚᱜ ᱠᱟᱱᱟ᱾ ᱟᱫᱚ ᱤᱧ ᱛᱮᱦᱮᱧᱟᱜ ᱯᱨᱚᱥᱛᱟᱵ ᱨᱤᱧ ᱨᱚᱲ ᱟᱠᱟᱫᱼᱟ᱾ ᱢᱤᱫᱴᱟᱝ ᱯᱨᱚᱥᱛᱟᱵ ᱫᱚ ᱱᱚᱣᱟ ᱠᱟᱱᱟ, ᱢᱟᱱᱮ ᱵᱟᱨᱭᱟ ᱯᱨᱚᱥᱛᱟᱵ ᱪᱮᱛᱟᱱ ᱨᱤᱧ ᱨᱚᱲ ᱧᱚᱜᱟ, ᱵᱟᱹᱠᱤ ᱫᱚ ᱱᱟᱦᱟᱜ ᱯᱮ ᱵᱩᱡᱷᱟᱹᱣ ᱠᱮᱫ ᱜᱮᱭᱟ᱾ ᱟᱨ ᱱᱚᱣᱟ ᱫᱚ ᱴᱟᱭᱤᱯ ᱠᱟᱛᱮ ᱦᱚᱸ ᱜᱟᱯᱟ ᱱᱟᱦᱟᱜ ᱦᱳᱣᱟᱴᱥᱮᱯ ᱨᱤᱧ ᱟᱲᱟᱜ ᱠᱟᱜᱼᱟ, ᱧᱤᱫᱟᱹᱧ ᱴᱟᱭᱤᱯᱟ᱾ ᱯᱟᱹᱦᱤᱞᱟ ᱠᱟᱛᱷᱟ ᱠᱟᱹᱡ ᱤᱧ ᱵᱩᱡᱷᱟᱹᱣ ᱯᱮᱭᱟ ᱡᱮ ᱡᱷᱟᱲᱠᱷᱚᱸᱰ ᱟᱵᱚᱣᱟᱜ ᱜᱟᱲ ᱠᱟᱱᱟ᱾ ᱵᱷᱟᱨᱚᱛ ᱟᱨ ᱱᱚᱣᱟ ᱫᱷᱟᱹᱨᱛᱤ ᱨᱮᱱ ᱟᱹᱫᱤᱵᱟᱹᱥᱤ ᱢᱤᱫ ᱠᱟᱛᱮ ᱱᱚᱣᱟ ᱜᱟᱲ ᱵᱚ ᱵᱟᱧᱪᱟᱣᱟ᱾ ᱱᱚᱣᱟ ᱜᱟᱲ ᱫᱷᱟᱥᱟᱣ ᱟᱠᱟᱱ ᱠᱷᱟᱱ ᱜᱚᱴᱟ ᱟᱵᱚ ᱵᱚᱱ ᱫᱷᱟᱥᱟᱜᱼᱟ ᱟᱨ ᱵᱟᱧᱪᱟᱜ ᱨᱮᱭᱟᱜ ᱦᱚᱨ ᱫᱚᱵᱚ ᱟᱫ ᱩᱛᱟᱹᱨᱟ᱾ ᱟᱫᱚ ᱱᱤᱛ ᱦᱟᱹᱵᱤᱡ ᱤᱧᱟᱹᱜ ᱩᱭᱦᱟᱹᱨ ᱛᱮ ᱚᱠᱚᱭ ᱥᱚᱝᱜᱚᱴᱷᱚᱱ ᱦᱚᱸ ᱵᱷᱟᱨᱚᱛ ᱨᱮᱭᱟᱜ ᱯᱟᱸᱪ ᱨᱟᱡᱽ ᱟᱨ ᱵᱷᱟᱨᱚᱛ ᱵᱟᱦᱟᱨ ᱨᱤᱱ ᱦᱚᱸ ᱟᱹᱫᱤᱵᱟᱹᱥᱤ ᱟᱨ ᱟᱹᱫᱤᱵᱟᱹᱥᱤ ᱠᱚ ᱛᱟᱞᱟᱨᱮ ᱥᱟᱱᱛᱟᱞ ᱵᱚ ᱰᱷᱮᱨᱟ, ᱱᱩᱠᱩ ᱵᱚ ᱡᱩᱢᱤᱫ ᱠᱚᱣᱟ, ᱜᱚᱞ ᱵᱚᱫ ᱠᱚᱣᱟ ᱵᱚ, ᱚᱠᱚᱭ ᱦᱚᱸ ᱵᱟᱠᱚ ᱠᱟᱹᱢᱤ ᱠᱟᱱᱟ᱾ ᱚᱠᱚᱭ ᱦᱚᱸ ᱵᱟᱠᱚ ᱠᱟᱹᱢᱤ ᱠᱟᱱᱟ, ᱠᱟᱨᱚᱱ ᱱᱚᱣᱟ ᱠᱟᱹᱢᱤ ᱟᱸᱴ ᱜᱮᱭᱟ᱾ ᱚᱠᱚᱭ ᱩᱱᱟᱹᱜ ᱡᱷᱟᱹᱞ ᱡᱷᱟᱹᱞᱮ ᱥᱮᱱᱚᱜᱼᱟ, ᱥᱚᱢᱚᱭᱮ ᱮᱢᱟ, ᱴᱟᱠᱟ ᱯᱩᱭᱥᱟᱹᱭ ᱠᱷᱚᱨᱪᱟᱭᱟ? ᱥᱤᱵᱩ ᱥᱚᱨᱮᱱ, ᱦᱮᱢᱚᱱᱛ ᱥᱚᱨᱮᱱ ᱦᱚᱸ ᱵᱟᱹᱠᱤᱱ ᱠᱟᱹᱢᱤ ᱠᱟᱱᱟ᱾ ᱱᱩᱠᱤᱱ ᱢᱟ ᱦᱩᱱᱟᱹᱝ ᱦᱮᱞᱤᱠᱚᱯᱴᱟᱨ ᱛᱮᱜᱮ ᱠᱤᱱ ᱫᱟᱬᱟ ᱫᱟᱲᱮᱭᱟᱜᱼᱟ᱾ ᱱᱩᱠᱤᱱᱟᱜ ᱠᱳᱱᱳ ᱫᱩᱞᱟᱹᱲ ᱜᱚᱨᱚᱡᱽ ᱜᱮ ᱵᱟᱹᱱᱩᱜᱼᱟ ᱡᱮ ᱟᱥᱟᱢ ᱨᱤᱱ ᱦᱚᱲ ᱪᱮᱫ ᱞᱮᱠᱟ ᱨᱮ ᱢᱮᱱᱟᱜ ᱠᱚᱣᱟ, ᱥᱮ ᱟᱱᱰᱟᱢᱟᱱ ᱱᱤᱠᱳᱵᱟᱨ ᱨᱤᱱ ᱟᱹᱫᱤᱵᱟᱹᱥᱤ ᱠᱚᱣᱟᱜ ᱪᱮᱫ ᱦᱟᱞᱚᱛ᱾ ᱟᱹᱠᱤᱱᱟᱜ ᱡᱷᱟᱲᱠᱷᱚᱸᱰ ᱨᱮᱭᱟᱜ ᱡᱚᱛᱚ ᱦᱟᱞᱚᱛ ᱨᱮᱭᱟᱜ ᱴᱷᱤᱠᱟᱹᱱᱟ ᱵᱟᱹᱱᱩᱜᱼᱟ᱾ ᱛᱚ ᱟᱵᱚ ᱠᱚ, ᱤᱧ ᱟᱯᱮ ᱱᱚᱣᱟ ᱢᱤᱫ ᱞᱮᱠᱟ ᱫᱚ ᱱᱩᱱᱟᱹᱜ ᱠᱚᱱᱥᱟᱥᱞᱤ ᱦᱩᱭ ᱫᱟᱲᱮᱭᱟᱜ ᱵᱟᱯᱮ ᱵᱤᱪᱟᱹᱨ ᱟᱠᱟᱫᱼᱟ᱾ ᱤᱧ ᱱᱤᱛᱤᱧ ᱵᱤᱪᱟᱹᱨ ᱧᱟᱢᱮᱜᱼᱟ ᱡᱮ ᱯᱟᱸᱪ ᱨᱟᱡᱽ ᱨᱮ ᱟᱵᱚ ᱥᱟᱱᱛᱟᱞ ᱫᱚ ᱟᱹᱰᱤ ᱵᱚ ᱰᱷᱮᱨ ᱜᱮᱭᱟ, ᱟᱨ ᱱᱮᱯᱟᱞ, ᱵᱷᱩᱴᱟᱱ, ᱵᱟᱝᱞᱟᱫᱮᱥ ᱨᱮᱦᱚᱸ ᱢᱮᱱᱟᱜ ᱠᱚᱣᱟ᱾ ᱟᱫᱚ ᱰᱷᱮᱨ ᱨᱮᱦᱚᱸ ᱵᱚ ᱡᱩᱢᱤᱫ ᱵᱟᱵᱚ ᱵᱮᱱᱟᱣ ᱞᱮᱠᱷᱟᱱ ᱚᱱᱟ ᱨᱮᱭᱟᱜ ᱠᱳᱱᱳ ᱞᱟᱵᱷ ᱵᱟᱵᱚ ᱦᱟᱛᱟᱣ ᱫᱟᱲᱮᱭᱟᱜᱼᱟ᱾ ᱟᱨ ᱱᱤᱛ ᱡᱷᱟᱲᱠᱷᱚᱸᱰ ᱫᱚ ᱵᱟᱧᱪᱟᱣ ᱥᱟᱱᱟ ᱵᱚ ᱠᱷᱟᱱ, ᱡᱮᱛᱮ ᱨᱟᱡᱽ ᱨᱤᱱ ᱟᱹᱫᱤᱵᱟᱹᱥᱤ ᱥᱟᱱᱛᱟᱞ ᱪᱮ ᱵᱟᱹᱠᱤ ᱟᱹᱫᱤᱵᱟᱹᱥᱤ ᱦᱚᱸᱵᱚᱱ ᱱᱮᱣᱛᱟ ᱠᱚᱜᱮᱭᱟ, ᱞᱮᱠᱤᱱ ᱯᱩᱸᱡᱤ ᱞᱮᱠᱟ, ᱥᱤᱰ ᱠᱮᱯᱤᱴᱟᱞ ᱞᱮᱠᱟ ᱟᱵᱚ ᱱᱤᱛ ᱡᱩᱢᱤᱫᱚᱜ ᱛᱮ ᱦᱩᱭᱩᱜᱼᱟ᱾ ᱟᱨ ᱱᱚᱣᱟ ᱡᱩᱢᱤᱫ ᱠᱟᱹᱢᱤ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱜᱚᱲᱚᱣᱟᱭ ᱛᱮ ᱦᱩᱭᱩᱜᱼᱟ᱾ ᱟᱨ ᱵᱟᱹᱠᱤ ᱥᱚᱝᱜᱚᱴᱷᱚᱱ ᱦᱚᱸ ᱡᱩᱫᱤ ᱠᱚ ᱠᱟᱹᱢᱤᱭᱟ, ᱟᱵᱚ ᱩᱱᱠᱩ ᱥᱟᱞᱟᱜ ᱦᱚᱸᱵᱚ ᱛᱟᱞᱢᱮᱞᱟ᱾ ᱩᱫᱮᱥᱥᱚ ᱛᱟᱵᱚ ᱢᱤᱫ ᱛᱟᱦᱮᱱ ᱫᱚᱨᱠᱟᱨ᱾ ᱛᱚ ᱱᱚᱣᱟ ᱢᱤᱫ ᱠᱟᱛᱷᱟ, ᱞᱟᱹᱠᱛᱤ ᱠᱟᱛᱷᱟ ᱠᱟᱱᱟ, ᱡᱟᱦᱟᱸ ᱟᱯᱮ ᱠᱚ ᱵᱩᱡᱷᱟᱹᱣ ᱫᱚᱨᱠᱟᱨᱟ᱾ ᱟᱨ ᱫᱚᱥᱟᱨ ᱫᱚᱧ ᱢᱮᱱᱟ ᱡᱮ ᱟᱵᱚ ᱫᱚ ᱧᱩᱛ ᱵᱷᱟᱨᱥᱮᱥ ᱢᱟᱨᱥᱟᱞ ᱛᱟᱞᱟᱨᱮ ᱢᱤᱫᱴᱟᱝ ᱨᱚᱯᱚᱜ ᱨᱮ ᱢᱮᱱᱟᱜ ᱵᱚᱣᱟ, ᱦᱟᱺᱰᱤ ᱵᱷᱟᱨᱥᱮᱥ ᱵᱮᱨᱮᱞ ᱫᱟᱜ ᱨᱚᱯᱚᱜ ᱨᱮ ᱢᱮᱱᱟᱜ ᱵᱚᱣᱟ᱾ ᱵᱮᱥ ᱵᱷᱟᱨᱥᱮᱥ ᱵᱟᱹᱲᱤᱡ ᱛᱟᱞᱟᱨᱮ ᱨᱚᱯᱚᱜ ᱨᱮ ᱢᱮᱱᱟᱜ ᱠᱚᱣᱟ᱾ ᱟᱫᱚ ᱱᱚᱣᱟ ᱨᱚᱯᱚᱜ ᱨᱮᱫᱚ ᱢᱟᱱᱮ ᱢᱤᱫᱴᱟᱝ ᱢᱟᱦᱟ ᱡᱩᱫᱽᱫᱷᱚ ᱞᱮᱠᱟᱱ ᱢᱟᱢᱞᱟ ᱠᱟᱱᱟ, ᱥᱚᱢᱩᱫᱨᱚ ᱢᱚᱱᱛᱷᱚᱱ ᱞᱮᱠᱟᱱ ᱢᱟᱢᱞᱟ ᱠᱟᱱᱟ᱾ ᱟᱫᱚ ᱱᱚᱣᱟ ᱨᱮᱫᱚ ᱜᱟᱛᱮ ᱟᱨ ᱵᱟᱹᱭᱨᱤ ᱫᱚ ᱥᱟᱞᱟ ᱵᱟᱪᱷᱟᱣ ᱛᱮᱜᱮ ᱦᱩᱭᱩᱜᱼᱟ᱾ ᱱᱚᱝᱠᱟ ᱟᱞᱚ ᱵᱚ ᱩᱭᱦᱟᱹᱨ ᱢᱟ, ᱱᱩᱠᱩ ᱢᱟ ᱟᱵᱚᱨᱤᱱ ᱠᱟᱱ ᱜᱮᱭᱟ ᱠᱚ, ᱥᱟᱱᱛᱟᱞ ᱠᱟᱱ ᱜᱮᱭᱟ ᱠᱚ᱾ ᱟᱨᱮ, ᱥᱟᱱᱛᱟᱞ ᱠᱷᱟᱱᱮ ᱵᱟᱝ ᱮ ᱥᱟᱱᱛᱟᱞ ᱠᱟᱱ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮ ᱜᱚᱲᱚᱜ ᱠᱟᱱᱟᱭ ᱪᱮ ᱚᱱᱟ ᱟᱹᱠᱷᱨᱤᱧᱮᱜᱼᱟᱭ, ᱚᱱᱟᱭ ᱨᱟᱹᱯᱩᱫᱮᱜᱼᱟ, ᱩᱱᱤ ᱫᱚ ᱧᱮᱞ ᱩᱨᱩᱢᱮ ᱛᱮᱜᱮ ᱦᱩᱭᱩᱜᱼᱟ᱾ ᱟᱫᱚ ᱟᱵᱚᱨᱮᱱ ᱫᱚ ᱟᱹᱰᱤ ᱜᱟᱱ ᱫᱚ, ᱠᱷᱟᱥ ᱠᱟᱨ ᱱᱩᱠᱩ ᱪᱟᱹᱠᱨᱤ ᱡᱤᱣᱤ ᱠᱚ ᱟᱨ ᱛᱟᱛᱷᱟᱠᱟᱛᱷᱤᱛ ᱵᱩᱫᱽᱫᱷᱤᱡᱤᱵᱤ ᱠᱚᱫᱚ ᱱᱤᱱᱟᱹᱜ ᱨᱮᱜᱮ ᱨᱟᱹᱥᱠᱟᱹ, ᱟᱵᱚᱭᱤᱡ ᱜᱮ ᱢᱩᱠᱷᱭᱚᱢᱚᱱᱛᱨᱤ, ᱟᱵᱚᱭᱤᱡ ᱜᱮ ᱨᱟᱡᱽᱡᱚᱯᱟᱞ, ᱟᱵᱚᱭᱤᱡ ᱜᱮ ᱵᱤᱨᱳᱫᱷᱤ ᱫᱚᱞ ᱱᱮᱛᱟ, ᱟᱨᱮ ᱡᱮᱛᱮ ᱟᱵᱚᱨᱮᱱ ᱜᱮ᱾ ᱤᱱᱟᱹᱠᱷᱟᱱ ᱥᱟᱱᱛᱟᱞᱤ ᱨᱟᱡᱽ ᱯᱟᱹᱨᱥᱤ ᱫᱚ ᱡᱷᱟᱲᱠᱷᱚᱸᱰ ᱨᱮ ᱪᱮᱫᱟᱜ ᱵᱟᱭ ᱵᱮᱱᱟᱜ ᱠᱟᱱᱟ? ᱥᱟᱨᱱᱟ ᱫᱷᱚᱨᱚᱢ ᱠᱳᱰ ᱫᱚ ᱪᱮᱫᱟᱜ ᱵᱟᱭ ᱢᱟᱱᱚᱛᱚᱜ ᱠᱟᱱᱟ? ᱤᱛᱭᱟᱫᱤ᱾ ᱚᱱᱟ ᱞᱟᱭᱤᱱ ᱛᱮ ᱵᱤᱪᱟᱹᱨ ᱫᱚᱨᱠᱟᱨ᱾ ᱫᱤᱠᱩ ᱫᱚ ᱚᱱᱟ ᱞᱟᱭᱤᱱ ᱛᱮᱠᱚ ᱵᱤᱪᱟᱹᱨᱟ᱾ ᱵᱟᱝᱜᱟᱞ ᱨᱮ ᱡᱮᱛᱮ ᱜᱮᱛᱚ ᱵᱟᱝᱜᱟᱞᱤ, ᱡᱮᱛᱮ ᱯᱟᱨᱴᱤ ᱨᱮᱜᱮ, ᱞᱮᱠᱤᱱ ᱚᱱᱟ ᱛᱟᱞᱟ ᱠᱷᱚᱱ ᱦᱚᱸᱠᱚ ᱵᱤᱪᱟᱹᱨ ᱧᱟᱢᱟ᱾ ᱚᱠᱚᱭ ᱫᱚ ᱟᱵᱚᱣᱟᱜ ᱵᱟᱝᱜᱟᱞᱤ ᱠᱚᱣᱟᱜ ᱵᱷᱟᱥᱟ ᱥᱚᱝᱥᱠᱨᱤᱛᱤ ᱤᱫᱤ ᱠᱟᱛᱮ, ᱟᱵᱚᱣᱟᱜ ᱚᱴᱳᱱᱚᱢᱤ ᱟᱨ ᱟᱭᱰᱮᱱᱴᱤᱴᱤ ᱤᱫᱤ ᱠᱟᱛᱮ ᱞᱟᱹᱲᱦᱟᱹᱭ ᱠᱟᱱᱟ, ᱚᱠᱚᱭ ᱫᱚ ᱵᱟᱭ ᱞᱟᱹᱲᱦᱟᱹᱭ ᱠᱟᱱᱟ᱾ ᱤᱱᱟᱹᱠᱷᱟᱱ ᱚᱱᱟ ᱦᱤᱥᱟᱹᱵ ᱛᱮᱠᱚ ᱥᱟᱞᱟ ᱠᱚᱣᱟ᱾ ᱩᱰᱤᱥᱟ ᱨᱮᱦᱚᱸ ᱡᱮᱛᱮ ᱜᱮ ᱩᱰᱤᱭᱟ, ᱡᱮᱛᱮ ᱯᱟᱨᱴᱤ ᱨᱮᱱ ᱦᱮᱰ ᱠᱚ, ᱞᱮᱠᱤᱱ ᱩᱱᱠᱩ ᱛᱟᱞᱟ ᱨᱮᱦᱚᱸ ᱚᱱᱟ ᱠᱚᱢᱯᱤᱴᱤᱥᱚᱱ ᱢᱮᱱᱟᱜᱼᱟ᱾ ᱟᱫᱚ ᱟᱵᱚ ᱛᱟᱞᱟ ᱨᱮᱫᱚ ᱚᱱᱠᱟᱱᱟᱜ ᱵᱤᱪᱟᱹᱨ ᱵᱟᱹᱱᱩᱜ ᱛᱮ, ᱟᱹᱰᱤᱜᱟᱱ ᱦᱚᱲ ᱫᱚ ᱵᱩᱡᱷᱟᱹᱣ ᱜᱮ ᱵᱟᱠᱚ ᱵᱩᱡᱷᱟᱹᱣ ᱫᱟᱲᱮᱭᱟᱜᱼᱟ, ᱚᱠᱚᱭ ᱫᱚ ᱜᱟᱛᱮ, ᱚᱠᱚᱭ ᱫᱚ ᱵᱟᱹᱭᱨᱤ᱾ ᱟᱨ ᱚᱱᱟ ᱠᱟᱨᱚᱱ ᱛᱮᱜᱮ ᱱᱤᱛ ᱦᱟᱹᱵᱤᱡ ᱵᱚ ᱛᱟᱭᱚᱢ ᱪᱟᱵᱟ ᱟᱠᱟᱱᱟ᱾ ᱛᱚ ᱢᱟ, ᱟᱹᱰᱤᱜᱟᱱ ᱠᱟᱛᱷᱟᱧ ᱞᱟᱹᱭᱟᱫ ᱯᱮᱭᱟ, ᱟᱯᱮ ᱯᱮ ᱟᱸᱡᱚᱢ ᱠᱮᱜᱼᱟ, ᱚᱱᱟ ᱞᱟᱹᱜᱤᱫ ᱛᱮ ᱤᱧ ᱥᱮᱫ ᱠᱷᱚᱱ ᱟᱹᱰᱤ ᱜᱩᱱ ᱢᱟᱱᱟᱣ ᱥᱟᱨᱦᱟᱣ᱾ ᱱᱚᱰᱮ ᱜᱮ ᱤᱧᱟᱹᱜ ᱠᱟᱛᱷᱟ ᱱᱤᱛ ᱡᱮᱠᱷᱟ ᱫᱚᱧ ᱢᱩᱪᱟᱹᱫᱮᱜᱼᱟ᱾ ᱟᱨ ᱟᱯᱮ ᱥᱮᱫ ᱠᱷᱚᱱ ᱱᱚᱣᱟ ᱪᱮᱛᱟᱱ ᱨᱮ ᱡᱟᱦᱟᱱ ᱨᱤᱭᱮᱠᱥᱚᱱ ᱠᱚ, ᱥᱟᱡᱮᱥᱚᱱ ᱠᱚ, ᱵᱤᱪᱟᱹᱨ ᱠᱚ ᱟᱵᱚ ᱵᱚ ᱟᱸᱡᱚᱢ ᱫᱟᱲᱮᱭᱟᱜ᱾ ᱡᱚᱦᱟᱨ᱾